ᱟᱨ ᱢᱤᱫᱴᱮᱱ ᱠᱟᱛᱷᱟ ᱠᱟᱱᱟ ᱱᱤᱭᱟᱹ ᱨᱮᱜᱮ, ᱡᱩᱫᱤ ᱴᱷᱤᱠ ᱜᱮ ᱡᱟᱦᱟᱸ ᱡᱚᱱᱚᱢ ᱱᱟ ᱛᱟᱦᱞᱮ ᱱᱤᱢ ᱫᱟᱜ ᱢᱟᱹᱲᱤ ᱟᱛᱳ ᱨᱮᱫᱚ ᱡᱟᱦᱟᱸ ᱠᱚ ᱢᱮᱛᱟᱜ ᱠᱟᱱᱟ ᱪᱷᱟᱹᱴᱭᱟᱹᱨ, ᱤᱥᱠᱮ ᱵᱟᱫ ᱦᱩᱭᱩᱜ ᱠᱟᱱᱟ ᱡᱟᱦᱟᱸ ᱵᱚᱱ ᱢᱮᱱᱫᱟ ᱟᱭᱳᱫᱤᱭᱟᱹ ᱥᱮᱸᱫᱽᱨᱟ, ᱡᱩᱫᱤ ᱵᱟᱢ ᱥᱮᱸᱫᱽᱨᱟ ᱞᱮᱫᱟ ᱛᱟᱦᱞᱮ ᱮᱸᱜᱟᱛᱟᱜ ᱠᱚᱠ ᱨᱮᱜᱮ ᱢᱮᱱᱟᱢᱟ, ᱮᱸᱜᱟᱛᱟᱜ ᱟᱧᱪᱟᱨ ᱨᱮᱜᱮ ᱢᱮᱱᱟᱢᱟ, ᱡᱟᱦᱟᱸ ᱜᱮᱵᱚᱱ ᱢᱮᱱ᱾ ᱤᱱᱟᱹ ᱯᱚᱨᱮ ᱡᱩᱫᱤ ᱡᱟᱦᱟᱸᱭ ᱟᱵᱚ ᱠᱚᱲᱟ ᱥᱟᱶᱛᱟ ᱥᱚᱢᱟᱡᱽ ᱨᱮᱱᱮ ᱦᱮᱡ ᱮᱱᱟ, ᱢᱟᱱᱮ ᱩᱱᱤ ᱫᱚ 18 ᱯᱞᱟᱥ ᱜᱮ ᱦᱤᱡᱩᱜᱼᱟ, ᱚᱱᱟ ᱞᱟᱦᱟ ᱨᱮᱫᱚ ᱵᱟᱭ ᱦᱤᱡᱩᱜᱼᱟ, ᱛᱚᱵᱮ ᱜᱮ ᱩᱱᱤ ᱠᱚᱲᱟᱜ ᱠᱟᱱᱟ ᱥᱮ ᱵᱚᱭᱮᱥᱚᱜ ᱠᱟᱱᱟ ᱥᱮ ᱡᱤᱵᱚᱱᱚᱜ ᱠᱟᱱᱟ᱾ ᱦᱮᱡ ᱠᱟᱛᱮ ᱱᱚᱰᱮ ᱚᱱᱮ ᱡᱮ ᱠᱟᱹᱯᱤ ᱛᱟᱨᱣᱟᱲᱤ ᱠᱟᱛᱮ ᱦᱤᱡᱩᱜ ᱠᱟᱱᱟ, ᱤᱥᱠᱮ ᱵᱟᱫ ᱩᱱᱤ ᱥᱟᱶᱛᱟ ᱞᱟᱹᱜᱤᱫ ᱛᱤᱱᱟᱹᱜ ᱚᱫᱷᱤᱠᱟᱨ ᱢᱮᱱᱟᱜ ᱛᱟᱭᱟ, ᱪᱮᱫ ᱠᱚ ᱪᱮᱠᱟ ᱫᱟᱲᱮᱭᱟᱜᱼᱟ, ᱟᱨ ᱚᱱᱟ ᱨᱮᱱᱟᱜ ᱚᱱᱮ ᱡᱮ ᱚᱱᱟ ᱠᱚᱭ ᱫᱷᱟᱨᱚᱱ ᱠᱮᱫᱟ, ᱜᱚᱜ ᱠᱮᱫᱟᱭ, ᱠᱟᱹᱯᱤ ᱠᱟᱱ, ᱛᱟᱨᱣᱟᱲᱤ ᱠᱟᱱ, ᱵᱚᱨᱞᱚᱝ ᱠᱟᱱ, ᱟᱜᱼᱥᱟᱨ ᱠᱟᱱ, ᱚᱱᱟ ᱛᱤᱱᱟᱹᱜ ᱮ ᱤᱭᱩᱡᱽ ᱫᱟᱲᱮᱭᱟᱜᱼᱟ, ᱢᱟᱱᱮ ᱟᱭᱟᱜ ᱚᱫᱷᱤᱠᱟᱨ ᱨᱮᱱᱟᱜ ᱛᱤᱱᱟᱹᱜ ᱫᱟᱲᱮ ᱢᱮᱱᱟᱜᱼᱟ, ᱚᱱᱟ ᱪᱮᱫ ᱞᱮᱠᱟᱛᱮ ᱯᱨᱚᱭᱳᱜᱟ ᱥᱟᱱᱛᱟᱲ ᱥᱚᱢᱟᱡᱽ ᱨᱮ, ᱡᱮᱢᱚᱱ ᱜᱟᱯᱟ ᱫᱤᱱ ᱱᱚᱣᱟ ᱥᱟᱶᱛᱟ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱩᱱᱤ ᱡᱟᱦᱟᱸᱭ ᱫᱚ ᱛᱟᱨᱣᱟᱲᱮ, ᱟᱜᱼᱥᱟᱨ, ᱠᱟᱹᱯᱤ, ᱡᱟᱦᱟᱸ ᱫᱚ ᱮᱸᱜᱟᱛ ᱟᱯᱟᱛ ᱥᱚᱢᱟᱡᱽ ᱨᱮᱱ ᱢᱟᱹᱡᱷᱤ ᱢᱟᱯᱟᱡᱤ ᱠᱚ ᱡᱟᱣᱨᱟ ᱠᱟᱛᱮ ᱩᱱᱤ ᱠᱚ ᱚᱱᱟ ᱠᱚ ᱚᱨᱯᱚᱱ ᱟᱠᱟᱫᱮᱭᱟ, ᱚᱱᱟ ᱨᱮᱭᱟᱜ ᱫᱟᱜ ᱠᱚ ᱡᱚᱨᱚ ᱟᱠᱟᱫᱮᱭᱟ, ᱡᱟᱦᱟᱸ ᱫᱚ ᱚᱥᱛᱨᱚ ᱫᱟᱜ ᱠᱚ ᱮᱢ ᱟᱠᱟᱫᱮᱭᱟ᱾ ᱡᱟᱦᱟᱸ ᱚᱥᱛᱨᱚ ᱮᱢᱟᱦᱟᱭ ᱠᱷᱟᱱ ᱩᱱᱤ ᱫᱚ ᱞᱟᱹᱲᱦᱟᱹᱭ ᱨᱮ ᱟᱬᱜᱚᱱᱟ ᱟᱨ ᱡᱟᱹᱛ ᱞᱟᱹᱜᱤᱫ, ᱫᱷᱚᱨᱚᱢ ᱞᱟᱹᱜᱤᱫ ᱩᱱᱤᱭ ᱞᱟᱹᱲᱦᱟᱹᱭᱟ, ᱚᱱᱟ ᱟᱭᱟᱜ ᱡᱟᱹᱛ ᱨᱚᱠᱠᱷᱟ ᱫᱚᱦᱚᱭ ᱞᱟᱹᱜᱤᱫ ᱚᱱᱟ ᱫᱟᱲᱮ ᱠᱚ ᱮᱢ ᱟᱠᱟᱫᱮᱭᱟ᱾ ᱚᱱᱟ ᱦᱚᱛᱮᱡ ᱛᱮ ᱩᱱᱤ ᱫᱚ ᱟᱭᱟᱜ ᱚᱠᱟ ᱞᱮᱠᱟᱛᱮ ᱟᱭᱟᱜ ᱡᱟᱹᱛ ᱫᱷᱚᱨᱚᱢ ᱟᱡ ᱮ ᱵᱟᱧᱪᱟᱣ ᱫᱚᱦᱚ ᱫᱟᱲᱮᱭᱟᱜᱼᱟ, ᱱᱚᱣᱟ ᱞᱟᱹᱜᱤᱫ ᱛᱮ ᱩᱱᱤ ᱫᱚᱭ ᱞᱟᱹᱲᱦᱟᱹᱭᱟ᱾ ᱟᱨ ᱚᱸᱰᱮ ᱫᱚ ᱡᱟᱦᱟᱸ ᱨᱮᱭᱟᱜ ᱥᱩᱨ ᱨᱮᱭᱟᱜ ᱱᱚᱢᱩᱱᱟ ᱵᱚ ᱢᱮᱱ ᱟᱠᱟᱫᱟ, ᱦᱳᱭᱛᱳ ᱡᱟᱦᱟᱸ ᱟᱹᱰᱤ ᱢᱤᱫᱴᱤᱡ ᱥᱤᱞᱫᱟᱹ ᱫᱤᱥᱚᱢ ᱮᱢᱟᱱ ᱠᱚ ᱢᱮᱱᱟᱜᱼᱟ, ᱡᱟᱦᱟᱸ ᱴᱷᱮᱡ ᱫᱚ ᱠᱷᱟᱸᱰᱟ ᱫᱟᱜ ᱠᱚ ᱵᱟᱹᱱᱩᱜᱼᱟ, ᱚᱱᱠᱟᱱᱟᱜ ᱠᱤᱪᱷᱩ ᱠᱤᱪᱷᱩ ᱟᱵᱚᱣᱟᱜ ᱡᱟᱦᱟᱸ ᱠᱟᱛᱮᱫ ᱜᱮ ᱢᱮᱱᱟᱜᱼᱟ ᱠᱤᱪᱷᱩ ᱠᱤᱪᱷᱩ ᱡᱟᱭᱜᱟ᱾ ᱟᱫᱚ ᱚᱸᱰᱮ ᱡᱚᱠᱷᱚᱱ ᱜᱮ ᱠᱷᱟᱸᱰᱟ ᱫᱟᱜ ᱡᱚᱨᱚ ᱯᱚᱨᱮ ᱩᱱᱤ ᱡᱚᱠᱷᱚᱱ ᱟᱫᱚ ᱚᱸᱰᱮ ᱠᱷᱚᱡ ᱠᱚ ᱵᱤᱫᱟᱹᱭᱮ ᱠᱟᱱᱟ, ᱵᱟᱹᱦᱩ ᱟᱹᱜᱩᱭ ᱪᱟᱞᱟᱜ ᱠᱟᱱᱟ, ᱟᱫᱚ ᱚᱱᱟ ᱦᱚᱛᱮᱡ ᱛᱮ ᱠᱷᱟᱸᱰᱟ ᱫᱟᱜ ᱡᱚᱨᱚ ᱯᱚᱨᱮ ᱩᱱᱤ ᱫᱚ ᱦᱟᱨᱟᱣ ᱠᱟᱛᱮᱫ ᱫᱚ ᱵᱟᱭ ᱦᱤᱡᱩᱜᱼᱟ᱾ ᱚᱸᱰᱮ ᱡᱩᱫᱤ ᱩᱱᱤ ᱵᱟᱯᱞᱟᱜ ᱥᱮᱱ ᱠᱟᱛᱮᱫ ᱩᱱᱤ ᱠᱩᱲᱤ, ᱡᱩᱫᱤ ᱩᱱᱤ ᱵᱟᱹᱦᱩ ᱡᱩᱫᱤ ᱚᱸᱰᱮ ᱠᱷᱚᱱ ᱡᱟᱦᱟᱸ ᱠᱟᱛᱮᱫ ᱟᱵᱚᱣᱟᱜ ᱫᱚ ᱤᱭᱟᱹ ᱫᱟᱜ ᱢᱮᱱᱟᱜᱼᱟ, ᱚᱱᱟ ᱠᱚ ᱤᱭᱟᱹ ᱫᱚ ᱩᱞ ᱰᱷᱟᱹᱣᱨᱟᱹᱜ ᱫᱟᱜ᱾ ᱟᱹᱰᱤ ᱡᱟᱶᱟᱭ ᱠᱚ ᱫᱟᱞ ᱞᱟᱜᱟ ᱦᱚᱪᱚ ᱠᱤᱪᱷᱩ ᱠᱩᱲᱤ ᱠᱚ᱾ ᱫᱟᱜ ᱠᱚ ᱢᱮᱛᱟᱜᱼᱟ᱾ ᱦᱮᱸ, ᱚᱱᱟ ᱫᱚ ᱞᱟᱦᱟ ᱨᱮᱫᱚ ᱛᱟᱨᱣᱟᱲᱮ ᱫᱟᱜ ᱠᱚ ᱡᱚᱨᱚ ᱟᱠᱟᱫᱮᱭᱟ᱾ ᱟᱨ ᱩᱱᱤ ᱫᱚ ᱦᱟᱸᱰᱮ ᱞᱟᱹᱲᱦᱟᱹᱭ ᱤᱭᱟᱹᱜ ᱠᱟᱱᱟᱭ, ᱠᱩᱲᱤ ᱛᱩᱞᱩᱡ ᱫᱚ ᱩᱞ ᱫᱟᱜ ᱛᱮᱠᱤᱱ ᱤᱭᱟᱹᱜ ᱠᱟᱱᱟ᱾ ᱟᱫᱚ ᱚᱱᱟ ᱩᱞ ᱰᱟᱹᱨ ᱛᱮ ᱫᱟᱞ ᱠᱟᱛᱮ ᱦᱚᱸᱠᱚ ᱞᱟᱜᱟ ᱦᱚᱪᱚ ᱟᱠᱟᱱᱟ᱾ ᱢᱮᱱᱠᱷᱟᱱ ᱠᱚᱲᱟ ᱫᱚ ᱚᱱᱮ ᱡᱮ ᱮᱸᱜᱟᱛ ᱴᱷᱮᱱ ᱟᱨ ᱟᱯᱟᱛ ᱴᱷᱮᱱ ᱟᱨ ᱢᱟᱹᱡᱷᱤ ᱵᱟᱵᱟ ᱴᱷᱮᱱ ᱥᱚᱯᱚᱛ ᱠᱟᱛᱮ ᱦᱮᱡ ᱟᱠᱟᱱᱟ, ᱤᱧ ᱫᱚ ᱢᱤᱫᱴᱤᱡ ᱵᱟᱹᱦᱩ ᱟᱹᱜᱩᱧ ᱪᱟᱞᱟᱜ ᱠᱟᱱᱟ, ᱵᱟᱹᱦᱩ ᱟᱛᱮᱫ ᱜᱮ ᱚᱲᱟᱜ ᱤᱧ ᱵᱚᱞᱚᱜᱼᱟ᱾ ᱚᱱᱟ ᱦᱚᱛᱮᱡ ᱛᱮ ᱡᱟᱦᱟᱸᱭ ᱫᱚ ᱚᱰᱚᱠ ᱞᱮᱱᱠᱷᱟᱱ ᱠᱚ, ᱛᱮᱦᱮᱧ ᱫᱷᱟᱹᱵᱤᱡ ᱚᱱᱠᱟᱱᱟᱜ ᱯᱨᱚᱢᱟᱱ ᱵᱟᱹᱱᱩᱜᱼᱟ ᱡᱟᱹᱱᱤᱡ ᱠᱷᱟᱱ ᱵᱤᱱ ᱵᱟᱹᱦᱩ ᱛᱮᱫᱚ ᱩᱱᱠᱩ ᱟᱨ ᱚᱲᱟᱜ ᱵᱟᱠᱚ ᱵᱚᱞᱚᱜᱼᱟ᱾ ᱡᱟᱭᱦᱳᱠ, ᱵᱚᱭᱦᱟ ᱠᱚ ᱟᱸᱡᱚᱢ ᱛᱟᱵᱚᱱ ᱯᱮ, ᱥᱟᱯᱟᱵ ᱜᱚᱫ ᱢᱟᱱᱮ ᱟᱢ ᱥᱚᱢᱟᱡᱽ ᱨᱮᱱ ᱯᱩᱨᱟᱹ ᱜᱮ ᱚᱫᱷᱤᱠᱟᱨᱤ ᱠᱟᱱᱟᱢ᱾ ᱟᱢ ᱛᱟᱨᱮᱱ ᱨᱮᱜᱮ ᱪᱮᱫ ᱞᱮᱠᱟ ᱛᱟᱨᱣᱟᱲᱤᱢ ᱜᱚᱜᱟ ᱥᱮ ᱟᱜᱼᱥᱟᱨ ᱠᱟᱹᱯᱤᱢ ᱜᱚᱜᱟ, ᱟᱨ ᱛᱤᱱᱟᱹᱜ ᱢᱟᱱᱮ ᱥᱚᱠᱛᱚ ᱛᱮ ᱫᱟᱲᱮ ᱛᱮ ᱟᱢ ᱜᱚᱜᱟ, ᱡᱮᱢᱚᱱ ᱟᱢ ᱠᱩᱞ ᱠᱟᱱ ᱛᱟᱹᱨᱩᱵ ᱠᱟᱱ ᱠᱷᱚᱱ ᱵᱟᱧᱪᱟᱜ, ᱟᱢᱮᱢ ᱵᱟᱧᱪᱟᱜ ᱪᱟᱦᱮ ᱩᱱᱤᱢ ᱥᱤᱠᱟᱹᱨᱮ᱾ ᱟᱫᱚ ᱚᱱᱠᱟ ᱜᱮ ᱟᱢᱟᱜ ᱥᱚᱢᱟᱡᱽ ᱨᱮᱦᱚᱸ ᱚᱱᱟ ᱜᱚᱜ ᱢᱟᱱᱮ ᱟᱢ ᱩᱱᱟᱹᱜ ᱜᱮ ᱫᱟᱭᱤᱛᱛᱚ ᱦᱩᱭᱩᱜ ᱠᱟᱱ ᱛᱟᱢᱟ ᱡᱮ ᱥᱚᱢᱟᱡᱽ ᱨᱮᱱᱟᱜ ᱩᱱᱟᱹᱜ ᱜᱮ ᱯᱟᱞᱚᱱ ᱢᱮ, ᱪᱟᱦᱮ ᱡᱟᱦᱟᱸ ᱞᱮᱠᱟ ᱛᱮᱜᱮ ᱥᱚᱢᱟᱡᱽ ᱟᱞᱚᱢ ᱞᱮᱵᱮᱫ ᱞᱚᱴᱚᱢ ᱦᱚᱪᱚᱣᱟᱜᱼᱟ᱾